ᱥᱟᱱᱟᱢ ᱠᱚᱜᱮ ᱡᱚᱦᱟᱨ ᱥᱟᱶᱛᱮ ᱥᱟᱹᱜᱩᱱ ᱥᱮᱛᱟᱜ᱾ ᱤᱧ ᱱᱚᱱᱫᱤᱛᱟ, ᱴᱨᱟᱭᱤᱵᱽ ᱴᱤᱵᱷᱤ ᱨᱮᱱᱟᱜ ᱵᱟᱹᱥᱤᱭᱟᱹᱢ ᱵᱮᱲᱟ ᱠᱷᱚᱵᱚᱨ ᱟᱠᱷᱲᱟ ᱛᱮᱧ ᱥᱟᱹᱜᱩᱱ ᱫᱟᱨᱟᱢᱮᱫ ᱯᱮᱭᱟ᱾ ᱯᱩᱭᱞᱩ ᱨᱮᱵᱚᱱ ᱧᱮᱞᱟ ᱯᱷᱮᱰᱟᱛ ᱠᱷᱚᱵᱚᱨ᱾ ᱛᱟᱞᱢᱟ ᱢᱚᱱᱛᱨᱤ ᱚᱢᱤᱛ ᱥᱟᱦ ᱛᱤᱦᱤᱧ ᱚᱭᱳᱫᱷᱭᱟ ᱨᱮ ᱢᱮᱱᱟᱜ ᱟᱠᱟᱫ ᱯᱟᱨᱴᱤ ᱨᱮᱱᱟᱜ ᱨᱮᱞᱤ ᱨᱮ ᱥᱮᱞᱮᱫᱚᱜᱼᱟᱭ᱾ ᱫᱤᱞᱞᱤ ᱨᱮ ᱛᱤᱦᱤᱧ ᱡᱤᱮᱥᱴᱤ ᱠᱟᱣᱩᱱᱥᱤᱞ ᱟᱜ 46 ᱟᱱᱟᱜ ᱫᱩᱯᱩᱲᱩᱵ, ᱵᱟᱹᱲᱛᱤ ᱟᱠᱟᱱ ᱨᱮᱴᱥ ᱠᱚᱢ ᱦᱚᱪᱚ ᱨᱮᱱᱟᱜ ᱠᱟᱰᱮᱨ ᱦᱟᱛᱟᱣ ᱫᱟᱲᱮᱭᱟᱜᱼᱟᱭ ᱯᱷᱟᱭᱱᱟᱱᱥ ᱢᱤᱱᱤᱥᱴᱟᱨ ᱱᱤᱨᱢᱚᱞᱟ ᱥᱤᱛᱟᱨᱟᱢᱚᱱ᱾ ᱠᱚᱨᱳᱱᱟ ᱨᱮᱱᱟᱜ ᱥᱟᱱᱟᱢ ᱟᱹᱱ ᱟᱹᱨᱤ ᱢᱟᱱᱟᱣ ᱵᱟᱛᱟᱣ ᱠᱟᱛᱮ ᱦᱩᱭᱩᱜᱼᱟ ᱤᱭᱩᱯᱤ 2022 ᱵᱤᱫᱷᱟᱱ ᱥᱚᱵᱷᱟ ᱵᱟᱪᱷᱱᱟᱣ, ᱞᱟᱹᱭ ᱠᱮᱫᱟᱭ ᱤᱞᱮᱠᱥᱚᱱ ᱠᱚᱢᱤᱥᱚᱱ᱾ ᱳᱭᱮᱥᱴ ᱵᱮᱝᱜᱚᱞ ᱨᱮ ᱵᱟᱹᱲᱛᱤ ᱟᱠᱟᱱ ᱠᱚᱨᱳᱱᱟ ᱵᱟᱵᱚᱫ ᱛᱮ ᱵᱤᱡᱮᱯᱤ ᱟᱹᱜᱩᱣᱟᱱ ᱫᱤᱞᱤᱯ ᱜᱷᱳᱥ ᱴᱮᱨᱟᱝ ᱠᱮᱫᱮᱭᱟᱭ ᱢᱚᱢᱚᱛᱟ ᱥᱚᱨᱠᱟᱨ, ᱞᱟᱹᱭ ᱠᱮᱫᱟᱭ ᱠᱚᱨᱳᱱᱟ ᱪᱮᱛᱟᱱ ᱨᱮ ᱮᱠᱥᱮᱱ ᱵᱟᱝ ᱮ ᱦᱟᱛᱟᱣ ᱮᱫᱟᱭ᱾ ᱯᱟᱹᱠᱩᱲ ᱨᱮ ᱚᱫᱷᱤᱜᱨᱚᱦᱚᱱ ᱵᱟᱵᱚᱫ ᱛᱮ ᱡᱮᱮᱢᱮᱢ ᱮᱢᱮᱞᱮ ᱞᱚᱵᱤᱱ ᱦᱮᱢᱵᱨᱚᱢ ᱟᱜ ᱮᱠᱥᱮᱱ, ᱞᱟᱹᱭ ᱠᱮᱫᱟᱭ ᱟᱛᱳ ᱦᱚᱲ ᱚᱫᱷᱤᱜᱨᱚᱦᱚᱱ ᱨᱮᱱᱟᱜ ᱞᱟᱵᱷ ᱵᱟᱝ ᱠᱚ ᱧᱟᱢ ᱠᱷᱟᱱ ᱵᱚᱱᱫᱚ ᱦᱩᱭᱩᱜᱼᱟ ᱠᱳᱞ ᱵᱞᱚᱠ᱾ ᱫᱤᱥᱚᱢ ᱨᱮ 24 ᱴᱟᱲᱟᱝ ᱢᱩᱫᱽᱨᱮ 13,000 ᱠᱷᱚᱱ ᱦᱚᱸ ᱡᱟᱹᱥᱛᱤ ᱠᱚᱨᱳᱱᱟ ᱟᱡᱟᱨ ᱛᱮ ᱥᱤᱵᱚᱲ ᱦᱚᱪᱚ ᱟᱠᱟᱱᱟ ᱠᱚ ᱦᱚᱲ, ᱜᱚᱡ ᱜᱩᱨ ᱟᱠᱟᱱ 268 ᱜᱚᱴᱟᱝ ᱦᱚᱲ᱾ Headline sponsored by Nature Pure, 100% natural, 100% healthy.